ᱵᱟᱹᱱᱩᱜᱼᱟ ᱵᱷᱮᱯᱮᱜᱮᱫ᱾ ᱥᱟᱹᱨᱤᱜᱮ ᱟᱹᱰᱤ ᱥᱩᱞᱩᱠ ᱟᱨ ᱟᱹᱰᱤ ᱱᱤᱨᱟᱹᱭ᱾ ᱦᱟᱦᱟᱲᱟ ᱜᱮ ᱥᱤᱨᱡᱚᱱᱤᱭᱟᱹᱣᱟᱜ ᱥᱤᱨᱡᱚᱱ ᱞᱮᱞᱮᱜᱮᱫ ᱫᱷᱟᱹᱨᱛᱤ ᱯᱩᱨᱤ ᱨᱮ ᱚᱜᱚᱢ ᱫᱚᱨᱭᱟ ᱨᱮᱱᱟᱜ ᱫᱟᱨᱦᱟ ᱫᱟᱜ, ᱡᱟᱦᱟᱸ ᱨᱮᱱᱟᱜ ᱢᱩᱪᱟᱹᱫ ᱵᱟᱹᱱᱩᱜ᱾ ᱪᱤᱠᱟᱹᱛᱮ ᱥᱤᱨᱡᱚᱱ ᱞᱮᱱᱟ ᱱᱚᱣᱟ ᱡᱚᱞᱟᱯᱩᱨᱤ? ᱟᱹᱰᱤ ᱦᱟᱦᱟᱲᱟ ᱜᱮ᱾ ᱵᱤᱪᱷᱚᱠ ᱢᱚᱱᱮ ᱡᱤᱣᱤ ᱞᱟᱲᱮᱡᱚᱜ ᱞᱮᱠᱟ ᱟᱹᱭᱠᱟᱹᱜᱼᱟ᱾ ᱟᱹᱠᱩᱛ ᱟᱠᱟᱱ ᱢᱚᱱᱮ ᱨᱮᱭᱟᱲ ᱜᱚᱫᱚᱜ ᱞᱮᱠᱟᱜᱼᱟ᱾ ᱱᱚᱣᱟ ᱟᱹᱱᱟᱹᱭᱠᱟᱹᱣ ᱠᱚ, ᱡᱟᱦᱟᱸ ᱠᱚᱫᱚ ᱚᱞ ᱛᱟᱞᱟᱛᱮ ᱥᱚᱫᱚᱨ ᱨᱮᱱᱟᱜ ᱤᱧ ᱨᱤᱠᱟᱹᱭᱟ᱾ ᱢᱤᱫᱴᱟᱝ ᱚᱱᱚᱬᱦᱮ, ᱡᱷᱚᱛᱚ ᱠᱷᱚᱱ ᱥᱚᱨᱮᱥᱟ᱾ ᱨᱤᱞᱟᱹᱢᱟᱞᱟ ᱫᱷᱟᱹᱨᱛᱤ ᱯᱩᱨᱤ, ᱟᱵᱚᱣᱟᱜ ᱡᱟᱱᱟᱢ ᱫᱤᱥᱚᱢ ᱜᱮ ᱟᱹᱰᱤ ᱥᱚᱨᱮᱥᱟ᱾ ᱦᱳᱲᱳ ᱜᱮᱞᱮ ᱛᱮ ᱵᱟᱹᱫᱽ ᱵᱟᱹᱭᱦᱟᱹᱲ ᱜᱚᱴᱟ ᱦᱟᱹᱨᱭᱟᱹᱲ ᱟᱠᱟᱱ᱾ ᱚᱱᱮ ᱧᱮᱞᱚᱜ ᱠᱟᱱ ᱵᱟᱹᱭᱦᱟᱹᱲ ᱢᱩᱪᱟᱹᱫ ᱨᱮ, ᱡᱟᱦᱟᱸ ᱨᱮ ᱱᱤᱞ ᱥᱮᱨᱢᱟ ᱢᱮᱥᱟ ᱩᱛᱟᱹᱨᱚᱜ ᱠᱟᱱ, ᱡᱟᱦᱟᱸ ᱥᱤᱢᱟᱹ ᱨᱮ ᱥᱤᱧ ᱵᱚᱸᱜᱟᱭ ᱟᱸᱜᱮᱱ ᱟᱫᱚᱜᱼᱟ᱾ ᱥᱮᱨᱢᱟ ᱪᱚᱴ ᱨᱮ ᱠᱚᱭᱚᱜ ᱢᱮ, ᱚᱱᱮ ᱨᱟᱦᱞᱟ ᱨᱤᱢᱤᱞ ᱯᱩᱸᱰ ᱜᱮ ᱫᱩᱞᱟᱹᱢ ᱞᱮᱠᱟ ᱚᱴᱟᱝ ᱵᱟᱲᱟᱭ ᱠᱟᱱᱟ᱾ ᱜᱷᱟᱱᱮ ᱥᱤᱛᱩᱝ ᱟᱨᱦᱚᱸ ᱜᱷᱟᱱᱮ ᱩᱢᱩᱞ, ᱠᱩᱠᱩ ᱪᱩᱠᱩ ᱠᱤᱱ ᱮᱱᱮᱡ ᱠᱟᱱ᱾ ᱥᱤᱨᱚᱢ ᱫᱷᱩᱸᱛ ᱨᱮ ᱪᱮᱬᱮ ᱛᱩᱠᱟᱹ, ᱦᱚᱭ ᱛᱮ ᱞᱮᱣᱮᱨ ᱠᱚᱫᱚ, ᱦᱤᱥᱤᱲ ᱦᱚᱭ ᱛᱮ ᱠᱟᱹᱥᱤ ᱜᱮᱞᱮ ᱞᱤᱜᱤᱫ ᱞᱤᱜᱤᱫ ᱦᱤᱞᱟᱹᱜ ᱠᱟᱱ᱾ ᱟᱸᱜᱟ ᱢᱟᱨᱥᱟᱞ ᱦᱳᱲᱳ ᱜᱮᱞᱮ ᱨᱮ ᱥᱮᱛᱟᱜ ᱥᱤᱥᱤᱨ ᱧᱮᱞᱚᱜ ᱫᱚ, ᱵᱮᱲᱟ ᱟᱦᱟᱞᱟ ᱛᱮ ᱢᱩ ᱨᱮᱱᱟᱜ ᱢᱩᱫᱟᱹᱢ ᱞᱮᱠᱟ ᱡᱷᱟᱞᱠᱟᱣᱟᱜ ᱫᱚ᱾ ᱚᱱᱮ ᱟᱸᱡᱚᱢ ᱢᱮ ᱠᱟᱫᱷᱟᱢ ᱵᱟᱹᱭᱦᱟᱹᱲ ᱠᱷᱚᱱᱟᱜ ᱟᱸᱡᱚᱢ ᱦᱤᱡᱩᱜ ᱠᱟᱱ ᱛᱤᱨᱭᱳ ᱨᱟᱦᱟ᱾ ᱛᱤᱱᱟᱹᱜ ᱢᱚᱡᱽ, ᱛᱤᱱᱟᱹᱜ ᱪᱮᱦᱨᱟ, ᱟᱸᱡᱚᱢ ᱛᱮ ᱢᱚᱱᱮ ᱡᱤᱣᱤ ᱨᱮᱭᱟᱲ ᱜᱚᱫᱚᱜᱼᱟ᱾ ᱠᱤᱭᱟᱹ ᱡᱷᱟᱨᱱᱟ ᱠᱷᱚᱱᱟᱜ ᱵᱚᱦᱚᱲ ᱵᱚᱦᱚᱲ ᱫᱟᱜ ᱞᱤᱸᱜᱤᱱ ᱠᱟᱱᱟ, ᱥᱤᱛᱩᱝ ᱞᱚᱞᱚ ᱛᱮᱛᱟᱝ ᱡᱤᱣᱤ ᱢᱟᱛ ᱜᱚᱫᱚᱜᱼᱟ᱾ ᱠᱤᱭᱟᱹ ᱵᱟᱦᱟ ᱟᱡᱟᱜ ᱥᱚᱸᱫᱷᱟᱲ ᱥᱚᱛᱮ ᱡᱷᱟᱨᱱᱟ ᱟᱲᱮ ᱜᱚᱴᱟ ᱥᱚ ᱛᱮ ᱢᱚᱦᱚᱠᱟᱜ ᱠᱟᱱ᱾ ᱚᱱᱮ ᱧᱮᱞ ᱠᱤᱱ ᱢᱮ, ᱡᱷᱩᱲ ᱛᱟᱱᱟᱝ ᱢᱟᱞᱟ ᱯᱚᱛᱟᱢ ᱡᱚᱲ ᱛᱮᱠᱤᱱ ᱠᱩᱠᱩᱰᱩᱵᱩᱨᱮᱫ ᱠᱟᱱ᱾ ᱥᱟᱠᱟᱢ ᱫᱟᱱᱟᱝ ᱠᱷᱚᱱᱟᱜ ᱫᱩᱞᱟᱹᱲ ᱯᱤᱭᱳ ᱪᱮᱬᱮ ᱛᱮ ᱯᱤᱭᱳᱭᱮᱫ ᱠᱟᱱ᱾ ᱞᱟᱴᱷᱟᱢ ᱰᱟᱹᱨ ᱠᱷᱚᱱᱟᱜ ᱟᱸᱡᱚᱢ ᱦᱤᱡᱩᱜ ᱠᱟᱱ ᱠᱚᱭᱮᱞᱟᱜ ᱠᱚᱭᱮᱞ ᱨᱟᱦᱟ᱾ ᱛᱤᱱᱟᱹᱜ ᱥᱤᱵᱤᱞ ᱟᱨ ᱛᱤᱱᱟᱹᱜ ᱢᱚᱡᱽ ᱟᱸᱡᱚᱢᱚᱜ, ᱦᱚᱲᱢᱚ ᱨᱮᱱᱟᱜ ᱞᱟᱸᱜᱟ ᱟᱹᱲᱤᱥ ᱦᱚᱸ ᱯᱷᱟᱨᱪᱟ ᱜᱚᱫᱚᱜ᱾ ᱠᱚᱪᱟ ᱵᱟᱲᱜᱮ ᱢᱟᱹᱞᱤᱱ ᱵᱟᱦᱟ ᱥᱚᱛᱮ ᱟᱸᱫᱳᱲ ᱟᱠᱟᱱ᱾ ᱰᱟᱦᱟᱨ ᱫᱷᱟᱨᱮ ᱨᱮ ᱪᱟᱢᱯᱟ ᱰᱚᱜᱚᱨ ᱵᱟᱦᱟ ᱰᱟᱹᱞᱤ ᱠᱤᱱ ᱥᱟᱡᱟᱣ ᱟᱠᱟᱱ᱾ ᱚᱱᱮ ᱥᱟᱰᱮ ᱠᱟᱱ ᱩᱲᱩ ᱞᱩᱛᱤ ᱛᱮᱨᱚᱢ ᱠᱚ ᱢᱟᱸᱰᱨᱟᱣ ᱵᱟᱲᱟᱭ ᱠᱟᱱ᱾ ᱩᱨᱩ ᱵᱷᱟᱨ ᱦᱟᱨᱮ ᱯᱷᱟᱨᱮ ᱵᱟᱦᱟ ᱨᱟᱥᱟ ᱠᱚ ᱪᱮᱯᱮᱡ ᱠᱟᱱ᱾ ᱯᱤᱯᱤᱲᱤᱭᱟᱹᱝ ᱨᱤᱯᱤ ᱨᱤᱯᱤ ᱦᱟᱱᱟ ᱵᱟᱦᱟ ᱠᱷᱚᱱᱟᱜ ᱱᱚᱣᱟ ᱵᱟᱦᱟ ᱢᱚᱱ ᱠᱩᱥᱤ ᱠᱚ ᱩᱰᱟᱹᱣ ᱮᱱᱮᱡ ᱠᱟᱱ᱾ ᱞᱟᱹᱭ ᱢᱮᱥᱮ ᱢᱟ, ᱚᱠᱟᱨᱮᱢ ᱧᱟᱢᱟ ᱟᱫᱚ ᱱᱚᱝᱠᱟᱱ ᱫᱤᱥᱚᱢ? ᱯᱟᱸᱡᱟ ᱯᱟᱸᱡᱟ ᱛᱮᱢ ᱞᱟᱸᱜᱟᱜᱼᱟ, ᱫᱟᱬᱟ ᱫᱟᱬᱟ ᱛᱮᱢ ᱵᱷᱟᱜᱟᱜᱼᱟ, ᱮᱱᱦᱚᱸ ᱵᱟᱢ ᱧᱟᱢᱟ ᱱᱩᱱᱟᱹᱜ ᱪᱮᱨᱦᱟ, ᱱᱩᱱᱟᱹᱜ ᱢᱚᱡᱽ ᱫᱤᱥᱚᱢ ᱫᱚ᱾ ᱚᱱᱟ ᱛᱮᱜᱮ ᱛᱚ ᱢᱮᱢᱮᱱ ᱥᱟᱱᱟᱧ, ᱡᱷᱚᱛᱚ ᱫᱤᱥᱚᱢ ᱠᱷᱚᱱᱟᱜ ᱥᱚᱨᱮᱥᱟ ᱤᱧᱟᱜ ᱡᱟᱱᱟᱢ ᱫᱤᱥᱚᱢ᱾ ᱟᱵᱚᱣᱟᱜ ᱫᱷᱚᱨᱚᱢ ᱠᱚᱨᱚᱢ ᱞᱟᱠᱪᱟᱨ ᱱᱤᱨᱚᱲ ᱜᱮ ᱠᱤᱭᱟᱹ ᱡᱷᱟᱨᱱᱟ ᱫᱟᱜ ᱞᱮᱠᱟ ᱱᱤᱨᱚᱲ ᱜᱮᱭᱟ᱾ ᱛᱮᱛᱟᱝ ᱡᱤᱣᱤ ᱨᱮᱱᱟᱜ ᱛᱮᱛᱟᱝ ᱢᱟᱛᱠᱚ ᱛᱚᱣᱟ᱾ ᱥᱟᱞᱮ ᱠᱮ ᱥᱟᱞᱮ ᱵᱚᱸᱜᱟ ᱵᱩᱨᱩ, ᱵᱟᱦᱟ, ᱢᱟᱜ ᱢᱚᱬᱮ, ᱥᱚᱨᱦᱟᱭ, ᱥᱟᱠᱨᱟᱛ, ᱟᱹᱰᱤ ᱨᱟᱹᱥᱠᱟᱹ ᱜᱮ᱾ ᱩᱡᱟᱹᱲ ᱫᱟᱨᱮ ᱨᱮ ᱱᱟᱣᱟ ᱥᱟᱠᱟᱢ ᱥᱟᱜᱮᱱᱚᱜ ᱞᱮᱠᱟ ᱜᱮ ᱟᱹᱰᱤ ᱢᱚᱡᱽ ᱜᱮ ᱟᱹᱭᱠᱟᱹᱜᱼᱟ᱾ ᱟᱹᱯᱩᱫ ᱟᱠᱟᱱ ᱢᱚᱱᱮ ᱡᱤᱣᱤ ᱡᱚᱲᱟᱣ ᱨᱩᱣᱟᱹᱲᱚᱜᱼᱟ᱾ ᱱᱟᱹᱭ ᱯᱟᱨᱚᱢ ᱜᱟᱰᱟ ᱯᱟᱨᱚᱢ ᱟᱢ ᱫᱚ ᱫᱟᱫᱟᱢ ᱜᱚᱝᱤᱧ ᱠᱟᱱ, ᱵᱟᱦᱟ ᱥᱚᱨᱦᱟᱭ ᱨᱮᱫᱚ ᱫᱟᱫᱟ ᱱᱮᱣᱛᱟ ᱟᱹᱜᱩᱧ ᱢᱮ᱾ ᱥᱮᱨᱮᱧ ᱨᱮᱱᱟᱜ ᱨᱟᱹᱲ ᱪᱮᱫᱟᱜ ᱪᱚ ᱱᱤᱛ ᱦᱚᱸ ᱫᱟᱠᱟ ᱚᱲᱟᱜ ᱠᱚᱪᱟᱨᱮ ᱛᱩᱲᱤ ᱥᱩᱱᱩᱢ ᱞᱮᱠᱟ ᱰᱚᱲᱚᱜ ᱰᱚᱲᱚᱜ ᱢᱮᱫ ᱫᱟᱜ ᱡᱚᱨᱚᱜᱼᱟ᱾ ᱢᱤᱫ ᱰᱚᱸᱰᱮᱠ ᱨᱮ ᱢᱚᱱᱮ ᱫᱟᱹᱲ ᱤᱫᱤᱭᱟᱭ ᱟᱭᱳ ᱵᱟᱵᱟ ᱚᱲᱟᱜ ᱛᱮ᱾ ᱱᱚᱣᱟ ᱠᱟᱛᱷᱟ ᱠᱚᱫᱚ ᱨᱚᱲ ᱛᱮᱫᱚ ᱪᱤᱠᱟᱹᱛᱮᱢ ᱯᱷᱚᱴᱮᱞᱟ? ᱚᱱᱟ ᱛᱮᱜᱮ ᱛᱚ ᱚᱞ ᱨᱮᱱᱟᱜ ᱥᱟᱱᱟ᱾ ᱵᱤᱦᱟᱹ ᱵᱟᱯᱞᱟ ᱨᱮ ᱨᱤᱦᱤᱲᱤ ᱵᱤᱫᱤᱲ ᱴᱟᱢᱟᱠ ᱛᱩᱢᱫᱟᱜ ᱥᱟᱰᱮ, ᱟᱠᱷᱲᱟ ᱛᱟᱞᱟᱨᱮ ᱢᱟᱹᱫᱟᱹᱲᱤᱭᱟᱹ ᱜᱩᱲᱫᱷᱟᱹ ᱜᱩᱲᱫᱷᱤ ᱴᱟᱢᱟᱠ ᱠᱤᱱ ᱨᱩᱨᱩ ᱠᱟᱱ᱾ ᱨᱩᱥᱤᱠᱟ ᱠᱚᱲᱟ ᱵᱟᱹᱡᱤᱭᱟᱛᱮ ᱛᱩᱢᱫᱟᱜ ᱠᱤᱱ ᱪᱮᱴᱟᱜᱮ᱾ ᱢᱩᱪᱟᱹᱫ ᱟᱴᱟᱞ ᱨᱮ ᱜᱚᱲᱚᱢ ᱵᱩᱰᱷᱤ ᱠᱮᱰᱮ ᱠᱮᱰᱮ ᱰᱟᱸᱰᱟᱭ ᱞᱮᱵᱚ ᱠᱮᱫᱟ᱾ ᱟᱨ ᱞᱟᱦᱟ ᱟᱴᱟᱞ ᱨᱮᱱᱟᱜ ᱢᱩᱪᱟᱹᱫ ᱨᱮ ᱯᱩᱛᱞᱤ ᱵᱟᱸᱫᱮ ᱜᱚᱲᱚᱢ ᱠᱩᱲᱤ ᱪᱷᱮᱢᱮᱠ ᱪᱷᱮᱢᱮᱠ ᱰᱟᱸᱰᱟᱭ ᱠᱮᱫᱟ᱾ ᱢᱟᱥᱮ, ᱚᱠᱟ ᱞᱮᱠᱟᱱ ᱱᱟᱪᱚᱱᱤᱭᱟᱹ ᱟᱨ ᱚᱠᱟ ᱞᱮᱠᱟᱱ ᱢᱟᱹᱫᱟᱹᱲᱤᱭᱟᱹ ᱛᱷᱤᱨ ᱮ ᱛᱟᱦᱮᱱᱟ? ᱮᱱᱮᱡ ᱯᱟᱹᱨᱠᱟᱹᱣ ᱡᱟᱸᱜᱟ ᱵᱟᱝ ᱪᱤᱞᱠᱟᱹᱜᱼᱟ, ᱦᱤᱞᱟᱹᱣ ᱯᱟᱹᱨᱠᱟᱹᱣ ᱰᱟᱸᱰᱟ ᱢᱚᱱᱮ ᱢᱚᱱᱮ ᱛᱮᱜᱮ ᱞᱩᱦᱩᱠᱟ᱾ ᱱᱚᱣᱟ ᱟᱹᱱᱟᱹᱭᱠᱟᱹᱣ ᱠᱚᱫᱚ ᱡᱚᱛᱷᱟᱛ ᱯᱷᱩᱴᱟᱹᱣ ᱞᱟᱹᱜᱤᱫ ᱥᱮᱨᱮᱧ ᱨᱟᱦᱟ, ᱚᱱᱚᱬᱦᱮ ᱨᱮᱱᱟᱜ ᱨᱟᱹᱲ, ᱱᱚᱣᱟ ᱠᱚᱜᱮ ᱢᱚᱱᱮᱨᱮ ᱜᱩᱨᱞᱟᱹᱣ ᱦᱤᱡᱩᱜᱼᱟ᱾ ᱱᱚᱣᱟ ᱨᱤᱞᱟᱹᱢᱟᱞᱟ ᱫᱷᱟᱹᱨᱛᱤ ᱯᱩᱨᱤ ᱫᱚ ᱫᱩᱞᱟᱹᱲ ᱥᱟᱹᱜᱟᱹᱭ ᱛᱮᱜᱮ ᱛᱚᱯᱚᱞ ᱢᱮᱱᱟᱜᱼᱟ᱾ ᱫᱩᱞᱟᱹᱲ ᱵᱮᱜᱚᱨ ᱢᱟᱱᱣᱟ ᱡᱤᱭᱚᱱ ᱵᱮᱨᱛᱷᱟ ᱜᱮᱭᱟ᱾ ᱫᱩᱞᱟᱹᱲ ᱥᱟᱹᱜᱟᱹᱭ ᱫᱚ ᱟᱭᱢᱟ ᱞᱮᱠᱟᱱᱟᱜ ᱦᱩᱭ ᱫᱟᱲᱮᱭᱟᱜᱼᱟ᱾ ᱱᱚᱣᱟ ᱫᱩᱞᱟᱹᱲ ᱫᱩᱯᱩᱞᱟᱹᱲ ᱤᱫᱤ ᱠᱟᱛᱮ ᱛᱤᱱᱟᱹᱜ ᱚᱱᱚᱞᱤᱭᱟᱹ ᱚᱱᱚᱬᱦᱤᱭᱟᱹ ᱛᱤᱱᱟᱹᱜ ᱪᱮᱠᱚ ᱜᱟᱵᱟᱱ ᱟᱠᱟᱫᱟ, ᱚᱱᱟ ᱨᱮᱱᱟᱜ ᱞᱮᱠᱷᱟ ᱡᱚᱠᱷᱟ ᱵᱟᱹᱱᱩᱜᱼᱟ᱾ ᱫᱩᱞᱟᱹᱲ ᱫᱩᱯᱩᱞᱟᱹᱲ ᱤᱫᱤ ᱠᱟᱛᱮ ᱢᱟᱱᱣᱟ ᱡᱤᱣᱤ ᱨᱮ ᱛᱮᱛᱟᱝ ᱛᱤᱥ ᱦᱚᱸ ᱵᱟᱝ ᱛᱤᱨᱯᱤᱫᱚᱜᱼᱟ᱾ ᱤᱱᱟᱹ ᱠᱷᱟᱹᱛᱤᱨ ᱜᱩᱡᱩᱜ ᱢᱟᱲᱟᱝ ᱦᱟᱹᱵᱤᱡ ᱱᱚᱣᱟ ᱟᱹᱱᱟᱹᱭᱠᱟᱹᱣ ᱠᱚᱫᱚ ᱦᱚᱲᱢᱚᱭ ᱨᱩᱢᱩᱭ ᱜᱚᱫᱟ᱾ ᱮᱱᱦᱚᱸ ᱟᱭᱢᱟ ᱫᱩᱞᱟᱹᱲ ᱥᱟᱹᱜᱟᱹᱭ ᱛᱟᱞᱟᱨᱮ ᱦᱟᱨᱟ ᱡᱩᱣᱟᱹᱱ ᱢᱚᱱᱮ ᱢᱤᱞᱣᱟᱹ ᱢᱤᱨᱩ ᱛᱟᱹᱠᱤᱱᱟᱜ ᱫᱩᱞᱟᱹᱲ ᱫᱩᱯᱩᱞᱟᱹᱲ ᱫᱚ ᱡᱟᱹᱥᱛᱤ ᱠᱟᱭᱛᱮ ᱢᱟᱹᱱᱢᱤ ᱢᱚᱱᱮᱨᱮ ᱠᱷᱚᱫᱟ ᱞᱮᱠᱟ ᱛᱟᱦᱮᱱᱟ᱾ ᱩᱠᱩ ᱪᱩᱠᱩ ᱧᱟᱯᱟᱢ ᱨᱚᱯᱚᱲ, ᱨᱚᱲ ᱞᱟᱸᱫᱟ, ᱩᱭᱦᱟᱹᱨ ᱵᱷᱟᱵᱽᱱᱟ ᱨᱮ ᱰᱮᱨᱟ ᱠᱚᱭᱚᱜ, ᱱᱟᱥᱮ ᱫᱩᱲᱩᱵ, ᱦᱚᱲᱢᱚᱭ ᱨᱩᱢᱩᱭ ᱜᱚᱫᱚᱜᱼᱟ᱾ ᱢᱚᱱᱮ ᱡᱤᱣᱤ ᱨᱮ ᱪᱤᱞᱠᱟᱹ ᱪᱤᱞᱠᱤ ᱨᱟᱹᱥᱠᱟᱹ, ᱨᱟᱹᱥᱠᱟᱹ ᱨᱟᱥᱟ ᱥᱟᱲᱮᱨᱚᱜᱼᱟ᱾ ᱥᱤᱨ ᱥᱤᱨ ᱛᱮ ᱞᱚᱞᱚ ᱢᱟᱭᱟᱢ ᱛᱟᱹᱯᱤ ᱛᱟᱯᱟᱠᱤᱡ ᱵᱟᱲᱟᱭᱟ᱾ ᱩᱱᱫᱚ ᱩᱱᱠᱤᱱ ᱵᱟᱭᱱᱚᱢ ᱢᱤᱨᱩ, ᱠᱩᱠᱩᱰᱩᱵᱩᱨ ᱢᱟᱞᱟ ᱯᱚᱛᱟᱢ, ᱫᱷᱟᱹᱨᱛᱤ ᱨᱮᱱ ᱥᱚᱨᱮᱥ ᱢᱟᱹᱱᱢᱤ ᱢᱮᱱᱛᱮ ᱠᱤᱱ ᱟᱹᱭᱠᱟᱹᱜᱼᱟ᱾ ᱱᱚᱜᱼᱚᱭ ᱱᱚᱝᱠᱟᱱ ᱟᱹᱱᱟᱹᱭᱠᱟᱹᱣ ᱠᱚᱫᱚ ᱫᱩᱞᱟᱹᱲ ᱫᱩᱯᱩᱞᱟᱹᱲ, ᱠᱟᱹᱦᱤᱥ ᱟᱹᱲᱤᱥ, ᱵᱤᱪᱷᱟᱹᱣ ᱡᱟᱞᱟ, ᱡᱟᱦᱟᱸ ᱫᱚ ᱢᱚᱪᱟᱛᱮ ᱞᱟᱹᱭ ᱠᱷᱚᱱᱟᱜ ᱚᱞ ᱨᱮᱫᱚ ᱟᱹᱰᱤ ᱱᱟᱯᱟᱭ ᱥᱚᱜᱚᱲ ᱥᱟᱺᱦᱤᱡ ᱯᱷᱚᱴᱮᱞ ᱜᱟᱱᱚᱜᱼᱟ, ᱡᱟᱦᱟᱸ ᱫᱚ ᱚᱞ ᱯᱟᱲᱦᱟᱣ ᱨᱮ ᱟᱹᱰᱤ ᱨᱟᱹᱥᱠᱟᱹ ᱨᱟᱥᱟ ᱢᱮᱥᱟ ᱡᱚᱢ ᱜᱚᱨᱚᱡ ᱜᱮ ᱵᱩᱡᱷᱟᱹᱜᱼᱟ ᱟᱨ ᱢᱮᱫ ᱥᱟᱢᱟᱝ ᱨᱮ ᱟᱹᱨᱥᱤ ᱞᱮᱠᱟ ᱡᱷᱟᱞᱠᱟᱜᱼᱟ᱾ ᱱᱤᱛ ᱦᱚᱸ ᱟᱵᱚ ᱫᱚ ᱚᱞᱚᱜ ᱯᱟᱲᱦᱟᱣ ᱨᱮᱵᱚᱱ ᱛᱟᱭᱚᱢ ᱟᱠᱟᱱ ᱛᱮ ᱟᱭᱢᱟ ᱟᱱᱟᱴ ᱨᱮᱵᱚᱱ ᱯᱟᱲᱟᱜ ᱠᱟᱱᱟ᱾ ᱚᱞᱚᱜ ᱟᱹᱠᱤᱞ ᱵᱟᱝᱛᱮ ᱛᱟᱲᱟᱢ ᱯᱟᱹᱣᱲᱤ ᱞᱟᱦᱟ ᱯᱤᱪᱷᱩ ᱵᱚᱱ ᱛᱚᱦᱚᱫᱚᱜ ᱠᱟᱱᱟ, ᱦᱟᱲᱟᱜᱚᱜ ᱠᱟᱱᱟ᱾ ᱟᱨ ᱱᱤᱭᱟᱹ ᱠᱷᱟᱹᱛᱤᱨ ᱜᱮ ᱡᱟᱹᱛᱤ ᱥᱟᱶᱛᱟ ᱦᱚᱸ ᱛᱟᱭᱚᱢ ᱥᱮᱫ ᱞᱟᱜᱟ ᱪᱟᱵᱟᱜ ᱠᱟᱱᱟ᱾ ᱪᱤᱠᱟᱹ ᱛᱮᱵᱚᱱ ᱢᱟᱲᱟᱝᱚᱜᱼᱟ, ᱚᱱᱟ ᱨᱮᱱᱟᱜ ᱩᱭᱦᱟᱹᱨ ᱵᱷᱟᱵᱽᱱᱟ ᱦᱚᱸ ᱞᱟᱹᱠᱛᱤ ᱠᱟᱱᱟ᱾ ᱱᱤᱛ ᱦᱚᱸ ᱟᱸᱫᱷᱟ ᱯᱟᱹᱛᱭᱟᱹᱣ ᱨᱮᱵᱚᱱ ᱡᱚᱵᱮ ᱟᱠᱟᱱᱟ, ᱡᱟᱱ ᱚᱡᱷᱟ ᱜᱮᱵᱚᱱ ᱯᱟᱸᱡᱟ ᱵᱟᱲᱟᱭᱮᱫ ᱠᱚᱣᱟ ᱟᱨ ᱠᱟᱲᱟ ᱧᱩᱛᱟᱹᱛ ᱨᱮᱵᱚᱱ ᱫᱚᱱ ᱠᱷᱟᱫᱽᱞᱮᱜ ᱠᱟᱱᱟ᱾ ᱟᱹᱰᱤ ᱫᱩᱠ ᱟᱨ ᱠᱟᱹᱦᱤᱥ ᱜᱮ ᱵᱩᱡᱷᱟᱹᱜᱼᱟ᱾ ᱵᱩᱜᱤ ᱵᱟᱹᱲᱤᱡ ᱛᱩᱞᱟᱹ ᱡᱚᱠᱷᱟ ᱵᱟᱝ ᱛᱮᱜᱮ ᱥᱟᱶᱛᱟ ᱨᱮᱱ ᱨᱮᱸᱜᱮᱡ ᱱᱟᱪᱟᱨ, ᱨᱟᱺᱰᱤ ᱪᱷᱟᱹᱰᱣᱤ ᱛᱤᱨᱞᱟᱹ ᱦᱚᱯᱚᱱ ᱠᱚ ᱰᱟᱹᱱ ᱠᱷᱟᱹᱛᱤᱨ ᱠᱚ ᱱᱟᱦᱟᱪᱟᱨᱚᱜ ᱠᱟᱱᱟ, ᱥᱟᱥᱮᱛᱚᱜ ᱠᱟᱱᱟ, ᱡᱤᱣᱤ ᱦᱚᱸᱠᱚ ᱟᱞᱟᱭᱮᱫᱟ᱾ ᱱᱚᱣᱟ ᱠᱷᱚᱱᱟᱜ ᱫᱷᱤᱠᱠᱟᱹᱨ ᱨᱮᱱᱟᱜ ᱟᱨ ᱪᱮᱫ ᱦᱩᱭ ᱫᱟᱲᱮᱭᱟᱜᱼᱟ? ᱥᱟᱶᱛᱟ ᱛᱟᱞᱟ ᱟᱹᱛᱷᱟᱹᱲᱤ ᱦᱟᱺᱰᱤ ᱯᱟᱹᱣᱨᱟᱹ ᱵᱮᱵᱷᱟᱨ ᱛᱮ ᱥᱟᱱᱟᱢᱟᱜ ᱰᱟᱢᱟᱰᱳᱞ ᱪᱟᱵᱟᱜ ᱠᱟᱱᱟ᱾ ᱦᱚᱲᱢᱚ ᱡᱤᱣᱤ ᱨᱮ ᱵᱟᱹᱲᱤᱡ ᱨᱳᱜᱽ ᱟᱡᱟᱨ ᱥᱤᱨᱡᱟᱹᱜ ᱠᱟᱱᱟ᱾ ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱥᱟᱭᱜᱟᱫ ᱪᱟᱵᱟᱜ ᱠᱟᱱᱟ᱾ ᱜᱚᱴᱟ ᱜᱮ ᱟᱱᱟᱴ ᱛᱮᱭᱟᱨᱚᱜ ᱠᱟᱱᱟ᱾ ᱱᱚᱣᱟ ᱠᱚ ᱧᱮᱞ ᱠᱟᱛᱮ ᱢᱚᱱᱮ ᱡᱤᱣᱤ ᱠᱟᱹᱦᱤᱥ ᱛᱮ ᱟᱹᱰᱤ ᱵᱟᱝ ᱴᱷᱤᱠ ᱟᱹᱭᱠᱟᱹᱣ ᱦᱤᱡᱩᱜᱼᱟ᱾ ᱪᱤᱠᱟᱹ ᱨᱮᱵᱚᱱ ᱫᱚᱜᱚᱜᱼᱟ, ᱚᱱᱟ ᱦᱩᱫᱤᱥ ᱞᱟᱹᱜᱤᱫ ᱜᱮ ᱩᱭᱦᱟᱹᱨ ᱫᱚᱨᱭᱟ ᱨᱮ ᱩᱱᱩᱢ ᱠᱟᱛᱮ ᱚᱜᱚᱢ ᱫᱚᱨᱭᱟ ᱠᱷᱚᱱᱟᱜ ᱢᱤᱫ ᱵᱟᱨ ᱡᱷᱤᱱᱩᱠ ᱦᱟᱞᱟᱝ ᱞᱮᱠᱟ ᱢᱚᱱᱮ ᱨᱮᱱᱟᱜ ᱨᱤᱠᱤᱲ ᱪᱷᱩᱴᱟᱹᱣ ᱟᱠᱟᱱ ᱨᱮᱜᱮᱧ ᱛᱟᱦᱮᱱ ᱠᱟᱱᱟ᱾ ᱱᱤᱛ ᱦᱚᱸ ᱫᱤᱥᱚᱢ ᱨᱮ ᱛᱤᱨᱞᱟᱹ ᱦᱚᱯᱚᱱᱟᱜ ᱦᱟᱞᱚᱛ ᱫᱚ ᱵᱟᱝ ᱱᱟᱯᱟᱭᱟ᱾ ᱫᱤᱥᱚᱢ ᱨᱮ ᱢᱤᱢᱤᱫᱴᱟᱝ ᱴᱤᱲᱤᱡ ᱨᱮ ᱥᱟᱭ ᱥᱟᱭ ᱛᱤᱨᱞᱟᱹ ᱠᱚ ᱱᱟᱦᱟᱪᱟᱨᱚᱜ ᱠᱟᱱᱟ᱾ ᱧᱮᱞᱛᱮ ᱟᱸᱡᱚᱢ ᱛᱮ ᱟᱹᱰᱤ ᱫᱩᱠ ᱟᱨ ᱟᱹᱰᱤ ᱠᱟᱹᱦᱤᱥ ᱜᱮ ᱵᱩᱡᱷᱟᱹᱜᱼᱟ᱾ ᱠᱩᱲᱤ ᱜᱤᱫᱽᱨᱟᱹ ᱡᱟᱹᱱᱩᱢ ᱛᱮ ᱦᱟᱫᱽᱨᱟᱣᱮᱱ ᱞᱮᱠᱟᱜᱮ ᱤᱧ ᱵᱚᱨᱚ ᱢᱟᱭᱟᱢ ᱛᱮ ᱜᱟᱨᱟᱞ ᱜᱟᱨᱟᱞ ᱪᱟᱵᱟᱭᱮᱱ ᱞᱮᱠᱟᱜᱮ ᱟᱹᱭᱠᱟᱹᱣ ᱦᱤᱡᱩᱜᱼᱟ᱾ ᱟᱸᱡᱚᱢ ᱞᱮᱠᱷᱟᱱ ᱦᱤᱨᱠᱟᱹ ᱜᱮ ᱵᱩᱡᱷᱟᱹᱜᱼᱟ᱾ ᱡᱟᱹᱞᱤ ᱡᱟᱹᱞᱤ ᱠᱩᱪᱤ ᱢᱮᱫᱦᱟ, ᱢᱚᱪᱟ ᱨᱮ ᱛᱚᱣᱟ ᱫᱟᱠᱟ, ᱡᱟᱦᱟᱸᱭ ᱛᱚᱜᱚᱡ ᱠᱟᱛᱮ ᱡᱚᱢ ᱟᱹᱣᱨᱤ ᱥᱮᱬᱟᱭᱟ, ᱩᱱᱠᱩ ᱪᱮᱛᱟᱱ ᱨᱮᱦᱚᱸ ᱞᱟᱞᱚᱪᱤᱭᱟᱹᱣᱟᱜ ᱞᱟᱞᱚᱪ ᱨᱮᱱᱟᱜ ᱥᱮᱸᱜᱮᱞ ᱵᱚᱨᱥᱤᱜ ᱠᱟᱱᱟ᱾ ᱩᱱᱤ ᱧᱮᱞ ᱛᱮᱦᱚᱸ ᱫᱟᱹᱱᱢᱤᱭᱟᱜ ᱩᱞᱤ ᱫᱟᱜ ᱡᱚᱨᱚᱜ ᱠᱟᱱᱟ᱾ ᱢᱟᱥᱮ, ᱱᱚᱣᱟ ᱠᱷᱚᱱᱟᱜ ᱦᱤᱨᱠᱟᱹ ᱨᱮᱱᱟᱜ ᱫᱚ ᱟᱨ ᱪᱮᱫ ᱦᱩᱭ ᱫᱟᱲᱮᱭᱟᱜᱼᱟ? ᱚᱱᱟ ᱠᱷᱟᱹᱛᱤᱨ ᱥᱟᱱᱟᱢ ᱛᱤᱨᱞᱟᱹ ᱠᱚᱜᱮ ᱪᱮᱸᱜᱷᱟᱣᱱᱟ ᱞᱟᱹᱠᱛᱤ ᱠᱟᱱ ᱛᱟᱵᱚᱱᱟ, ᱪᱮᱴᱠᱟᱨ ᱞᱟᱹᱠᱛᱤ ᱠᱟᱱ ᱛᱟᱵᱚᱱᱟ᱾ ᱚᱱᱟ ᱫᱤᱥᱟᱹ ᱠᱟᱛᱮ ᱜᱮ ᱢᱤᱫᱴᱟᱝ ᱚᱱᱚᱬᱦᱮ, ᱮᱵᱷᱮᱱᱚᱜ ᱢᱮ᱾ ᱡᱟᱹᱯᱤᱫ ᱮᱵᱷᱮᱱ ᱠᱷᱚᱱᱟᱜ ᱛᱟᱞᱟ ᱧᱤᱫᱟᱹ ᱦᱟᱹᱵᱤᱡ ᱡᱩᱫᱤᱢ ᱟᱛᱮᱱᱟ, ᱛᱤᱨᱞᱟᱹ ᱦᱚᱯᱚᱱᱟᱜ ᱨᱟᱜ ᱨᱚᱫᱷᱚᱱ ᱜᱮ ᱠᱷᱟᱹᱞᱤᱢ ᱟᱸᱡᱚᱢᱟ᱾ ᱡᱩᱫᱤᱢ ᱟᱸᱡᱚᱢᱟ ᱠᱷᱚᱵᱚᱨ, ᱡᱩᱫᱤᱢ ᱯᱟᱲᱦᱟᱣᱟ ᱠᱷᱚᱵᱚᱨ, ᱦᱚᱲᱢᱚ ᱨᱮᱱᱟᱜ ᱢᱟᱭᱟᱢ ᱦᱮᱰᱮᱡᱚᱜ ᱞᱮᱠᱟᱢ ᱟᱹᱭᱠᱟᱹᱣᱟ᱾ ᱫᱤᱥᱚᱢ ᱨᱮᱱ ᱢᱤᱫ ᱜᱟᱛᱟᱠ ᱢᱟᱹᱱᱢᱤ ᱫᱚᱠᱚ ᱫᱟᱹᱱᱢᱤ ᱪᱟᱵᱟ ᱟᱠᱟᱱᱟ᱾ ᱛᱤᱨᱞᱟᱹ ᱦᱚᱯᱚᱱᱟᱜ ᱢᱟᱹᱱ ᱢᱚᱦᱚᱛ ᱟᱛᱮ ᱠᱚ ᱠᱷᱮᱞᱰᱩ ᱮᱱᱮᱡ ᱠᱟᱱᱟ᱾ ᱟᱠᱚᱣᱟᱜ ᱦᱚᱲᱢᱚ ᱟᱥᱟ ᱢᱮᱴᱟᱣ ᱠᱟᱛᱮ ᱥᱤᱢ ᱥᱩᱠᱨᱤ ᱞᱮᱠᱟ ᱠᱚ ᱦᱮᱱᱮᱡᱮᱫ ᱠᱚᱣᱟ᱾ ᱟᱢ ᱫᱚ ᱛᱤᱨᱞᱟᱹ ᱦᱚᱯᱚᱱ, ᱫᱤᱱᱟᱹᱢ ᱫᱤᱱ ᱠᱷᱟᱹᱞᱤᱢ ᱱᱟᱦᱟᱪᱟᱨᱚᱜ ᱠᱟᱱᱟ᱾ ᱮᱱᱦᱚᱸ ᱪᱮᱫᱟᱜ ᱛᱤᱨᱞᱟᱹ ᱟᱢ ᱫᱚ ᱵᱟᱢ ᱮᱵᱷᱮᱱᱚᱜ ᱠᱟᱱᱟ? ᱟᱢ ᱜᱮ ᱛᱤᱨᱞᱟᱹ, ᱟᱢ ᱜᱮ ᱟᱭᱳ, ᱟᱢ ᱜᱮ ᱮᱨᱟ, ᱢᱤᱥᱨᱟ, ᱟᱨᱦᱚᱸ ᱟᱢ ᱜᱮ ᱦᱚᱯᱚᱱ ᱮᱨᱟ᱾ ᱚᱱᱟ ᱛᱮᱫᱚ ᱪᱮᱫ ᱦᱚᱸ ᱵᱟᱝ ᱟᱴᱚᱠᱚᱜ ᱠᱟᱱᱟ᱾ ᱥᱟᱠᱲᱤ ᱥᱟᱠᱟᱢ ᱞᱮᱠᱟ ᱟᱢ ᱠᱚ ᱞᱮᱯᱴᱟ ᱜᱤᱰᱤ ᱠᱟᱢᱟ᱾ ᱠᱩᱞᱦᱤ ᱫᱷᱩᱲᱤ ᱨᱮ ᱥᱟᱠᱟᱢ ᱵᱟᱹᱦᱩ ᱡᱟᱶᱟᱭ ᱞᱮᱠᱟ ᱟᱢ ᱥᱟᱶ ᱠᱚ ᱠᱷᱤᱞᱰᱩ ᱮᱱᱮᱡ᱾ ᱢᱩᱪᱟᱹᱫ ᱨᱮᱫᱚ ᱟᱫᱚ ᱥᱟᱠᱲᱤ ᱥᱟᱠᱟᱢ ᱞᱮᱠᱟ ᱠᱚ ᱪᱟᱯᱟᱫ ᱜᱤᱰᱤ ᱠᱟᱢᱟ᱾ ᱥᱚᱝᱥᱟᱨ ᱜᱷᱟᱨᱚᱸᱡᱽ ᱨᱮᱦᱚᱸ ᱟᱢ ᱫᱚᱢ ᱱᱟᱦᱟᱪᱟᱨᱚᱜ ᱠᱟᱱ᱾ ᱵᱚᱜᱮ ᱵᱟᱹᱲᱤᱡ ᱠᱟᱛᱷᱟ ᱢᱮᱢᱮᱱ ᱨᱮᱱᱟᱜ ᱟᱹᱭᱫᱟᱹᱨ ᱵᱟᱹᱱᱩᱜ ᱜᱮᱛᱟᱢ᱾ ᱯᱟᱴᱷᱮ ᱠᱮᱴᱮᱡ ᱠᱟᱛᱮ ᱛᱤᱸᱜᱩ ᱨᱤᱦᱤᱴᱚᱜ ᱢᱮ᱾ ᱵᱟᱹᱲᱤᱡ ᱡᱟᱸᱜᱮ ᱞᱟᱹᱜᱤᱫ ᱟᱢ ᱫᱚ ᱞᱟᱹᱲᱦᱟᱹᱭ ᱛᱮᱭᱟᱨᱚᱜ ᱢᱮ᱾ ᱟᱢ ᱫᱚ ᱛᱤᱨᱞᱟᱹ ᱦᱚᱯᱚᱱ ᱠᱟᱱ ᱨᱮᱦᱚᱸ ᱟᱢ ᱫᱚ ᱵᱟᱢ ᱦᱩᱰᱤᱧ ᱜᱮᱭᱟ᱾ ᱟᱢ ᱟᱢᱛᱮ ᱟᱢᱟᱜ ᱢᱟᱹᱱ ᱫᱚ ᱥᱟᱨᱦᱟᱣ ᱟᱛᱟᱢ᱾ ᱵᱩᱫᱽᱫᱷᱤ ᱫᱤᱥᱟᱹ ᱢᱮᱱᱟᱜ ᱜᱮᱛᱟᱢ, ᱟᱹᱠᱤᱞ ᱫᱟᱲᱮ ᱛᱮᱦᱚᱸᱢ ᱥᱚᱨᱮᱥ ᱜᱮᱭᱟ᱾ ᱮᱱᱦᱚᱸ ᱪᱮᱫᱟᱜ ᱟᱢ ᱫᱚ ᱛᱷᱤᱨ ᱛᱟᱦᱮᱸ ᱠᱟᱛᱮ ᱥᱟᱱᱟᱢ ᱱᱟᱦᱟᱪᱟᱨᱮᱢ ᱥᱟᱦᱟᱣᱮᱫ ᱠᱟᱱ? ᱦᱚᱲᱢᱚ ᱫᱟᱲᱮ ᱛᱮ ᱟᱢ ᱫᱚᱢ ᱦᱩᱰᱤᱧ ᱜᱮᱛᱮ ᱫᱟᱞ ᱛᱚᱞ ᱱᱟᱦᱟᱪᱟᱨ ᱡᱷᱚᱛᱚᱢ ᱥᱟᱦᱟᱣ ᱮᱫᱟ᱾ ᱪᱮᱫᱟᱜ ᱛᱤᱨᱞᱟᱹ? ᱟᱢᱟᱜ ᱢᱟᱹᱱ ᱫᱚ ᱟᱭᱳ ᱵᱟᱨᱟᱵᱟᱹᱨᱤ᱾ ᱟᱢᱟᱜ ᱢᱟᱹᱱ ᱟᱢ ᱛᱮᱢ ᱠᱷᱟᱴᱚᱭᱮᱫᱟ᱾ ᱚᱱᱟ ᱥᱟᱶᱛᱮ ᱫᱤᱥᱚᱢ ᱛᱟᱞᱟᱨᱮ ᱛᱤᱨᱞᱟᱹ ᱦᱚᱯᱚᱱᱟᱜ ᱢᱟᱹᱱ ᱮᱢ ᱦᱩᱰᱤᱧᱮᱫᱟ᱾ ᱡᱷᱚᱛᱚ ᱦᱚᱲᱟᱜ ᱥᱩᱠ ᱫᱩᱠ, ᱡᱷᱚᱛᱚ ᱦᱚᱲᱟᱜ ᱵᱩᱜᱤ ᱵᱟᱹᱲᱤᱡ, ᱡᱷᱚᱛᱚ ᱟᱢ ᱜᱮᱢ ᱧᱮᱞᱟ᱾ ᱮᱱᱦᱚᱸ ᱪᱮᱫᱟᱜ ᱟᱢᱟᱜ ᱢᱟᱹᱱ ᱢᱚᱦᱚᱛ ᱠᱚᱞᱥᱟ ᱞᱚᱴᱚᱢᱚᱜ ᱠᱟᱱᱟ? ᱪᱮᱫᱟᱜ ᱵᱟᱝ ᱮᱢ ᱧᱮᱞᱟ? ᱥᱚᱱᱛᱚᱨᱚᱜ ᱢᱮ ᱱᱤᱛᱚᱜ ᱟᱢ᱾ ᱟᱢᱟᱜ ᱢᱟᱹᱱ ᱢᱚᱦᱚᱛ ᱫᱚ ᱟᱢ ᱛᱮ ᱵᱟᱧᱪᱟᱣ ᱛᱟᱢ᱾ ᱟᱢᱟᱜ ᱡᱟᱹᱛ, ᱟᱢᱟᱜ ᱫᱷᱚᱨᱚᱢ ᱫᱚ ᱮᱴᱟᱜ ᱦᱚᱲ ᱫᱚ ᱵᱟᱭ ᱵᱟᱧᱪᱟᱣ ᱛᱟᱢ᱾ ᱦᱩᱥᱤᱭᱟᱹᱨ ᱛᱟᱦᱮᱱ ᱢᱮ, ᱱᱟᱪᱟᱨ ᱱᱤᱫᱷᱟᱹᱱ ᱟᱞᱚᱢ ᱢᱚᱱᱮ ᱡᱚᱝ᱾ ᱟᱢ ᱦᱚᱸ ᱢᱟᱹᱱᱢᱤ ᱠᱟᱱ, ᱟᱢᱟᱜ ᱦᱚᱸ ᱢᱟᱹᱱ ᱢᱮᱱᱟᱜ, ᱚᱱᱟ ᱫᱚ ᱟᱢ ᱜᱮ ᱵᱟᱧᱪᱟᱣ ᱛᱟᱢ᱾ ᱱᱚᱜᱼᱚᱭ ᱱᱚᱣᱟ ᱵᱮᱵᱟᱹᱲᱤᱡ ᱜᱷᱚᱴᱚᱱ ᱠᱚ ᱨᱩᱠᱷᱟᱹ ᱞᱟᱹᱜᱤᱫ ᱜᱮ ᱠᱚᱞᱚᱢᱤᱧ ᱥᱟᱵ ᱟᱠᱟᱫᱟ᱾ ᱡᱟᱦᱟᱸ ᱠᱚ ᱜᱟᱨᱡᱟᱣ ᱟᱛᱮ ᱢᱮᱢᱮᱱ ᱥᱟᱱᱟᱧ ᱠᱟᱱᱟ, ᱚᱱᱟᱜᱤᱧ ᱚᱞ ᱮᱫᱟ᱾ ᱢᱟᱹᱱᱢᱤ ᱪᱮᱛᱱᱟᱹ ᱞᱟᱹᱜᱤᱫ ᱟᱨ ᱵᱩᱜᱤ ᱵᱟᱹᱲᱤᱡ ᱴᱷᱤᱠᱟᱹ ᱦᱚᱪᱚ ᱠᱚ ᱞᱟᱹᱜᱤᱫ ᱤᱧᱟᱹᱜ ᱦᱩᱫᱤᱥ ᱛᱮ ᱡᱟᱦᱟᱸ ᱩᱭᱦᱟᱹᱨ ᱠᱚᱜᱮᱧ ᱛᱤᱭᱳᱜ ᱟᱠᱟᱫᱟ ᱥᱮᱧ ᱵᱷᱟᱹᱵᱤᱛ ᱮᱫᱟ, ᱚᱱᱟᱜᱤᱧ ᱚᱞ ᱥᱚᱫᱚᱨ ᱮᱫᱟ᱾ ᱢᱟᱹᱱᱢᱤ ᱢᱚᱱᱮᱨᱮ ᱪᱮᱛᱱᱟᱣ ᱟᱹᱜᱩ ᱞᱟᱹᱜᱤᱫ ᱛᱮ ᱡᱟᱹᱨᱩᱲᱚᱜ ᱠᱟᱱᱟ ᱥᱤᱠᱷᱱᱟᱹᱛ᱾ ᱥᱤᱠᱷᱱᱟᱹᱛ ᱜᱮ ᱩᱫᱩᱜᱟᱭ ᱢᱟᱨᱥᱟᱞ ᱰᱟᱦᱟᱨ᱾ ᱚᱞᱚᱜ ᱟᱹᱠᱤᱞ ᱨᱮᱱᱟᱜ ᱢᱟᱨᱥᱟᱞ ᱛᱟᱨᱟᱥ ᱛᱮᱜᱮ ᱟᱸᱫᱷᱟ ᱯᱟᱹᱛᱭᱟᱹᱣ ᱨᱮᱱᱟᱜ ᱧᱩᱛᱟᱹᱛ ᱥᱟᱦᱟᱜᱼᱟ᱾ ᱦᱟᱺᱰᱤ ᱯᱟᱹᱣᱨᱟᱹ ᱟᱹᱛᱷᱟᱹᱲᱤ ᱵᱟᱝ ᱵᱮᱵᱷᱟᱨ ᱠᱟᱛᱮ ᱞᱟᱹᱠᱛᱤ ᱥᱩᱢᱩᱝ ᱜᱮᱵᱚᱱ ᱵᱮᱵᱷᱟᱨ ᱢᱟ᱾ ᱱᱤᱛᱚᱜ ᱜᱚ ᱯᱟᱹᱨᱥᱤ ᱛᱮ ᱚᱞᱚᱜ ᱥᱮᱬᱟ ᱨᱮᱱᱟᱜ ᱟᱹᱰᱤ ᱢᱟᱨᱟᱝ ᱞᱟᱹᱠᱛᱤ ᱢᱮᱱᱟᱜᱼᱟ᱾ ᱟᱯᱱᱟᱨᱟᱜ ᱡᱟᱹᱛᱤ, ᱯᱟᱹᱨᱥᱤ, ᱫᱷᱚᱨᱚᱢ, ᱞᱟᱠᱪᱟᱨ, ᱟᱹᱨᱤᱪᱟᱹᱞᱤ ᱥᱟᱱᱟᱢᱟᱜ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ ᱟᱯᱱᱟᱨᱟᱜ ᱩᱯᱨᱩᱢ ᱞᱟᱹᱜᱤᱫ ᱛᱮ᱾ ᱥᱟᱶᱛᱟ ᱛᱟᱞᱟᱨᱮ ᱠᱩᱲᱤ ᱜᱤᱫᱽᱨᱟᱹ ᱟᱨ ᱠᱚᱲᱟ ᱜᱤᱫᱽᱨᱟᱹᱣᱟᱜ ᱵᱷᱮᱯᱮᱜᱮᱫ ᱥᱟᱦᱟᱭ ᱦᱩᱭᱩᱜᱼᱟ᱾ ᱥᱟᱥᱮᱛ ᱱᱟᱦᱟᱪᱟᱨ ᱠᱷᱚᱱᱟᱜ ᱵᱟᱧᱪᱟᱣ ᱞᱟᱹᱜᱤᱫ ᱛᱤᱨᱞᱟᱹ ᱦᱚᱯᱚᱱ ᱠᱚᱫᱚ ᱚᱞᱚᱜ ᱯᱟᱲᱦᱟᱣ ᱥᱮᱬᱟ ᱟᱠᱚ ᱟᱨ ᱟᱯᱱᱟᱨᱟᱜ ᱡᱟᱸᱜᱟ ᱛᱮ ᱛᱮᱸᱜᱚ ᱠᱮᱴᱮᱡ ᱫᱟᱲᱮᱭᱟᱠᱚᱣᱟ᱾ ᱤᱧᱟᱹᱜ ᱚᱞ, ᱤᱧᱟᱹᱜ ᱨᱚᱲ, ᱟᱯᱮ ᱥᱟᱱᱟᱢ ᱜᱟᱹᱠᱷᱩᱲᱟᱱ ᱥᱩᱵᱟᱹᱫᱤᱭᱟᱹ, ᱥᱟᱶᱦᱮᱫ ᱯᱟᱹᱨᱥᱤ ᱫᱩᱞᱟᱹᱲᱤᱭᱟᱹ, ᱟᱯᱮ ᱠᱚᱣᱟᱜ ᱟᱛᱮᱱ ᱟᱨ ᱟᱯᱮᱭᱟᱜ ᱢᱚᱱᱮ ᱡᱤᱣᱤ ᱡᱩᱫᱤᱧ ᱡᱟᱜᱽᱣᱟᱨ ᱫᱟᱲᱮᱭᱟᱜᱼᱟ, ᱯᱟᱹᱴᱷᱩᱣᱟᱹ ᱥᱮ ᱯᱟᱯᱲᱟᱣ ᱠᱚᱣᱟᱜ ᱢᱚᱱᱮ ᱡᱤᱣᱤ ᱡᱩᱫᱤ ᱪᱮᱛᱟᱱ ᱛᱤᱧ ᱛᱤᱨᱯᱤᱫ ᱫᱟᱲᱮᱭᱟᱜᱼᱟ, ᱛᱚᱵᱮ ᱜᱮ ᱤᱧᱟᱹᱜ ᱟᱸᱥ ᱠᱩᱠᱢᱩ ᱜᱮᱞᱮ ᱵᱤᱞᱤᱜᱼᱟ᱾ ᱢᱩᱪᱟᱹᱫ ᱨᱮ ᱟᱨ ᱵᱟᱨᱭᱟ ᱚᱱᱚᱬᱦᱮ ᱞᱟᱹᱭ ᱠᱟᱛᱮᱧ ᱢᱩᱪᱟᱹᱫ᱾